ᱨᱤᱞᱟᱹᱢᱟᱞᱟ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱡᱩᱣᱟᱹᱱ ᱚᱱᱚᱞᱤᱭᱟᱹ ᱫᱟᱹᱭ ᱵᱷᱟᱨᱚᱛᱤ ᱦᱮᱢᱵᱨᱚᱢᱟᱜ ᱜᱟᱵᱟᱱ ᱟᱠᱟᱱ ᱟᱡᱟᱜ ᱠᱚᱱᱚᱲ ᱥᱟᱶᱦᱮᱫ, ᱢᱟ ᱛᱚᱵᱮ ᱡᱷᱚᱛᱚ ᱠᱚᱜᱮ ᱟᱸᱡᱚᱢ ᱥᱟᱸᱜᱮ ᱛᱟᱵᱚᱱ ᱯᱮ᱾ ᱨᱮ ᱤᱧ ᱨᱤᱞᱟᱹᱢᱟᱞᱟ ᱴᱤᱵᱷᱤ ᱯᱟᱦᱴᱟ ᱠᱷᱚᱱᱟᱜ ᱤᱧᱟᱹᱜ ᱜᱚᱰ ᱡᱚᱦᱟᱨ᱾ ᱤᱧ ᱜᱮ ᱵᱷᱟᱨᱚᱛᱤ ᱦᱮᱢᱵᱨᱚᱢ, ᱩ.ᱮᱱ ᱠᱚᱞᱮᱡᱽ ᱱᱚᱨᱚᱜᱚᱧᱡᱟ ᱨᱤᱱᱤᱡ ᱥᱴᱩᱰᱮᱱᱴ, +3 ᱯᱷᱟᱭᱱᱟᱞ ᱤᱭᱟᱨ᱾ ᱯᱚᱞᱚᱢ ᱟᱠᱟᱱ ᱢᱮ 29 ᱛᱟᱹᱨᱤᱠᱷ ᱦᱤᱞᱳᱜ ᱡᱟᱦᱟᱸ ᱥᱟᱶᱦᱮᱫ ᱟᱠᱷᱲᱟ ᱦᱩᱭ ᱞᱮᱱᱟ, ᱚᱱᱟ ᱟᱠᱷᱲᱟ ᱨᱮ ᱤᱧ ᱯᱟᱨᱴᱤᱥᱤᱯᱮᱴ ᱞᱮᱫ ᱛᱟᱦᱮᱸᱫ ᱞᱤᱧ ᱵᱟᱨᱭᱟ ᱚᱱᱚᱬᱦᱮ ᱤᱫᱤ ᱠᱟᱛᱮᱫ᱾ ᱛᱚ ᱚᱱᱟ ᱚᱱᱚᱬᱦᱮ ᱠᱚ ᱟᱹᱰᱤᱜᱟᱱ ᱦᱚᱲ ᱠᱚ ᱠᱩᱥᱤᱭᱟᱜ ᱛᱟᱹᱞᱤᱧ ᱛᱟᱦᱮᱸᱫ᱾ ᱛᱚ ᱚᱱᱟᱜᱮ ᱱᱤᱛ ᱤᱧ ᱯᱟᱲᱦᱟᱣ ᱥᱚᱫᱚᱨ ᱟᱵᱚᱱ ᱠᱟᱱᱟ᱾ ᱵᱟᱨᱭᱟ ᱚᱱᱚᱬᱦᱮ ᱞᱤᱧ ᱤᱫᱤ ᱞᱮᱫᱼᱟ᱾ ᱛᱚ ᱢᱟᱲᱟᱝᱟᱜ ᱚᱱᱚᱬᱦᱮ ᱦᱩᱭᱩᱜ ᱠᱟᱱ ᱛᱤᱧᱟᱹ ᱡᱟᱱᱟᱢ ᱟᱭᱳ ᱵᱟᱵᱟ᱾ ᱚᱱᱟ ᱫᱚ ᱱᱤᱛ ᱤᱧ ᱯᱟᱲᱦᱟᱣ ᱟᱸᱡᱚᱢ ᱟᱵᱚᱱᱟ᱾ ᱟᱢᱜᱮ ᱭᱳ ᱡᱟᱱᱟᱢᱤᱭᱟᱹ, ᱤᱧᱤᱡ ᱡᱚᱛᱚᱱᱤᱭᱟᱹ, ᱦᱟᱨᱟ ᱠᱤᱫᱤᱧᱟᱢ ᱠᱚᱞᱮ ᱵᱟᱞᱮ ᱠᱷᱚᱱ ᱥᱚᱦᱟᱜᱽ ᱫᱩᱞᱟᱹᱲ ᱮᱢ ᱠᱟᱛᱮ᱾ ᱫᱩᱠ ᱦᱟᱨᱠᱮᱛ ᱨᱮᱸᱜᱮᱡ ᱛᱮᱛᱟᱝ ᱥᱟᱱᱟᱢᱟᱜ ᱥᱟᱦᱟᱣ ᱠᱟᱛᱮ᱾ ᱨᱮᱸᱜᱮᱡ ᱢᱮ ᱨᱮᱦᱚᱸ ᱭᱳ ᱟᱢ ᱵᱟᱢ ᱡᱚᱢᱟ, ᱛᱚᱜᱚᱡ ᱞᱟᱹᱦᱩᱫ ᱠᱟᱛᱮ ᱮᱢᱟᱹᱧᱟᱢ ᱡᱚᱢᱟᱜ᱾ ᱥᱤᱧ ᱧᱤᱫᱟᱹ ᱟᱢᱟᱜ ᱢᱮᱫ ᱨᱮ ᱡᱟᱹᱯᱤᱫ ᱵᱟᱝ ᱦᱤᱡᱩᱜ, ᱡᱟᱦᱟᱸ ᱦᱤᱞᱳᱜ ᱤᱧᱟᱹᱜ ᱦᱚᱲᱢᱚ ᱨᱮ ᱨᱩᱣᱟᱹ ᱨᱟᱵᱟᱝ ᱦᱤᱡᱩᱜ᱾ ᱟᱢᱜᱮ ᱵᱟ ᱥᱤᱨᱡᱚᱱᱤᱭᱟᱹ, ᱤᱧᱤᱡ ᱟᱹᱭᱩᱨᱤᱭᱟᱹ, ᱵᱟᱹᱲᱤᱡ ᱰᱟᱦᱟᱨ ᱠᱷᱚᱱᱮᱢ ᱟᱹᱭᱩᱨ ᱤᱫᱤᱧ ᱱᱟᱯᱟᱭ ᱰᱟᱦᱟᱨ ᱛᱮ᱾ ᱤᱧᱟᱹᱜ ᱟᱜᱟᱢ ᱡᱤᱭᱚᱱ ᱢᱟᱨᱥᱟᱞ ᱞᱟᱹᱜᱤᱫ, ᱤᱧᱟᱹᱜ ᱟᱜᱟᱢ ᱡᱤᱭᱚᱱ ᱢᱟᱨᱥᱟᱞ ᱞᱟᱹᱜᱤᱫ ᱪᱷᱩᱴᱟᱹᱣ ᱠᱚᱜ ᱟᱢ ᱥᱤᱧ ᱧᱤᱫᱟᱹ ᱥᱚᱢᱟᱱ ᱠᱟᱛᱮ᱾ ᱤᱧ ᱨᱟᱹᱥᱠᱟᱹ ᱨᱮ ᱫᱚᱦᱚ ᱞᱟᱹᱜᱤᱫ ᱥᱤᱛᱩᱝ ᱡᱟᱹᱯᱩᱫ ᱮᱢ ᱥᱟᱦᱟᱣᱟᱢ᱾ ᱱᱟᱯᱟᱭ ᱨᱮ ᱢᱤᱱᱟᱹᱧᱟ ᱧᱮᱞ ᱠᱟᱛᱮ ᱟᱢᱟᱜ ᱦᱟᱨᱠᱮᱛ ᱥᱟᱥᱮᱛᱮᱢ ᱦᱤᱲᱤᱧᱟᱢ᱾ ᱟᱹᱵᱤᱱ ᱜᱮ ᱤᱧ ᱨᱤᱱ ᱡᱤᱣᱤᱫ ᱵᱚᱸᱜᱟ, ᱠᱩᱥᱤ ᱢᱚᱱᱮ ᱛᱤᱧ ᱥᱮᱵᱟ ᱵᱤᱱᱟ᱾ ᱟᱹᱵᱤᱱᱟᱜ ᱫᱩᱠ ᱥᱩᱠ ᱨᱮ ᱩᱢᱩᱞ ᱞᱮᱠᱟᱧ ᱛᱟᱦᱮᱱᱟ᱾ ᱟᱹᱵᱤᱱ ᱧᱩᱛᱩᱢ ᱛᱮ ᱵᱟᱹᱲᱤᱡ ᱠᱟᱛᱷᱟ ᱱᱟᱥᱮ ᱦᱚᱸ ᱵᱟᱹᱧ ᱥᱟᱦᱟᱣᱟ᱾ ᱟᱹᱵᱤᱱ ᱵᱩᱜᱤ ᱨᱮ ᱫᱚᱦᱚ ᱞᱟᱹᱜᱤᱫ ᱥᱟᱱᱟᱢᱟᱜ ᱤᱧ ᱥᱟᱦᱟᱣᱟ᱾ ᱵᱟᱹᱲᱤᱡ ᱦᱚᱨ ᱛᱤᱧ ᱥᱮᱱ ᱞᱮᱱᱠᱷᱟᱱ ᱟᱹᱵᱤᱱᱟᱜ ᱠᱟᱛᱷᱟᱧ ᱩᱭᱦᱟᱹᱨᱟ, ᱚᱱᱟ ᱦᱚᱨ ᱛᱮ ᱥᱮᱱᱚᱜ ᱦᱚᱸᱧ ᱵᱟᱹᱜᱤ ᱩᱛᱟᱹᱨᱟ᱾ ᱠᱟᱛᱷᱟᱧ ᱮᱢᱟᱵᱤᱱ ᱠᱟᱱᱟ, ᱠᱩᱠᱢᱩ ᱛᱟᱹᱵᱤᱱᱤᱧ ᱥᱟᱹᱨᱤᱭᱟ᱾ ᱥᱟᱶᱛᱟ ᱥᱚᱢᱟᱡᱽ ᱨᱮ ᱢᱟᱹᱱ ᱟᱛᱮ ᱧᱩᱛᱩᱢ ᱛᱟᱹᱵᱤᱱᱤᱧ ᱫᱚᱦᱚᱭᱟ᱾ ᱱᱚᱣᱟ ᱫᱚ ᱱᱮᱰᱮ ᱜᱮᱞᱤᱧ ᱢᱩᱪᱟᱹᱫ ᱠᱟᱫᱟ᱾ ᱚᱱᱟ ᱥᱟᱶᱛᱮ ᱟᱨ ᱢᱤᱫᱴᱟᱝ ᱚᱱᱚᱬᱦᱮ ᱞᱤᱧ ᱟᱹᱜᱩ ᱟᱠᱟᱫᱼᱟ, ᱚᱱᱟ ᱫᱚ ᱦᱩᱭᱩᱜ ᱠᱟᱱᱟ ᱪᱤᱨᱜᱟᱹᱞ᱾ ᱠᱷᱮᱨᱣᱟᱲ ᱡᱟᱹᱛᱤ ᱥᱚᱨᱮᱥ ᱱᱤᱨᱚᱲ ᱡᱟᱹᱛᱤ, ᱟᱵᱚ ᱡᱟᱹᱛᱤ ᱠᱷᱚᱱᱟᱜ ᱵᱟᱹᱱᱩᱜᱼᱟ ᱮᱴᱟᱜ ᱡᱟᱹᱛᱤ᱾ ᱢᱚᱬᱮ ᱦᱚᱲᱟᱜ ᱫᱩᱯᱲᱩᱵ ᱠᱟᱛᱷᱟ ᱛᱮ ᱛᱚᱞ ᱟᱠᱟᱱ ᱥᱚᱱᱚᱨ ᱥᱤᱠᱲᱤ, ᱵᱤᱪᱟᱹᱨ ᱟᱪᱟᱨ ᱨᱮ ᱩᱱᱠᱩ ᱜᱮᱠᱚ ᱥᱩᱥᱟᱹᱨᱮᱫ ᱯᱤᱲᱦᱤ ᱠᱷᱚᱱ ᱯᱤᱲᱦᱤ᱾ ᱵᱟᱵᱚᱱ ᱡᱟᱹᱯᱤᱫᱟ ᱦᱟᱯᱮ, ᱪᱤᱨᱜᱟᱹᱞᱚᱜ ᱯᱮᱥᱮ ᱱᱟᱥᱮ, ᱥᱚᱨᱮᱥ ᱡᱟᱹᱛᱤ ᱫᱷᱚᱨᱚᱢ ᱛᱟᱵᱚᱱ ᱴᱚᱞᱚᱢᱚᱞᱚᱜ ᱠᱟᱱᱟ ᱢᱟᱥᱮ᱾ ᱡᱤᱭᱚᱱ ᱢᱟᱨᱥᱟᱞ ᱞᱟᱹᱜᱤᱫ ᱢᱮᱱᱟᱜ ᱛᱟᱵᱚᱱ ᱚᱞ ᱪᱤᱠᱤ, ᱥᱤᱠᱷᱱᱟᱹᱛᱚᱜ ᱞᱟᱹᱜᱤᱫ ᱠᱷᱮᱨᱣᱟᱲ ᱵᱟᱹᱱᱩᱜ ᱵᱚᱱᱟ ᱮᱦᱮᱨ ᱡᱤᱠᱤ᱾ ᱥᱟᱹᱨᱫᱤ ᱥᱤᱛᱩᱝ ᱢᱟᱲᱟᱭ ᱢᱟᱲᱟᱭ, ᱦᱟᱥᱟ ᱵᱚ ᱢᱟᱜᱟ ᱫᱟᱲᱟᱭ ᱫᱟᱲᱟᱭ᱾ ᱟᱵᱚᱣᱟᱜ ᱫᱷᱚᱨᱚᱢ ᱛᱮᱢᱟ ᱵᱚᱱ ᱟᱴᱚᱜ ᱠᱟᱱ, ᱮᱴᱟᱜ ᱦᱚᱲᱟᱜ ᱫᱷᱚᱨᱚᱢ ᱛᱮᱵᱚᱱ ᱫᱷᱚᱨᱚᱢᱚᱜ ᱠᱟᱱ᱾ ᱚᱱᱟ ᱛᱮᱜᱮ ᱪᱟᱵᱟᱜ ᱠᱟᱱ ᱛᱟᱵᱚᱱ ᱚᱲᱟᱜ ᱦᱟᱥᱟ, ᱥᱟᱥᱮᱛᱚᱜ ᱠᱟᱱ ᱨᱮᱦᱚᱸ ᱵᱚᱱ ᱵᱟᱹᱱᱩᱜ ᱫᱤᱥᱟᱹ᱾ ᱮᱱᱮᱡ ᱥᱮᱨᱮᱧ ᱵᱟᱝᱛᱮ ᱟᱠᱷᱲᱟ ᱱᱤᱥᱚᱱᱚᱜ ᱠᱟᱱ, ᱚᱞᱚᱜ ᱯᱟᱲᱦᱟᱣ ᱵᱟᱝᱛᱮ ᱥᱟᱶᱛᱟ ᱞᱤᱪᱟᱹᱲᱚᱜ ᱠᱟᱱ᱾ ᱡᱟᱹᱛᱤ ᱫᱷᱚᱨᱚᱢ ᱞᱟᱹᱜᱤᱫ ᱵᱚᱱ ᱡᱤᱛᱠᱟᱹᱨᱚᱜ, ᱦᱚᱠ ᱞᱟᱹᱜᱤᱫ ᱛᱮᱵᱚᱱ ᱞᱟᱹᱲᱦᱟᱹᱭ ᱵᱟᱵᱚᱱ ᱵᱚᱛᱚᱨᱚᱜ᱾ ᱛᱤᱸᱜᱩᱱᱟᱵᱚᱱ ᱵᱷᱚᱨᱥᱟ ᱠᱟᱛᱮ ᱡᱟᱹᱛ ᱵᱚᱭᱦᱟ ᱥᱟᱱᱟᱢ ᱠᱚᱛᱮ᱾ ᱥᱟᱱᱛᱟᱲᱤ ᱫᱚ ᱟᱵᱚᱣᱟᱜ ᱯᱟᱹᱨᱥᱤ, ᱜᱚᱨᱚᱵ ᱛᱮᱵᱚ ᱢᱮᱱᱟ ᱟᱵᱚ ᱫᱚ ᱟᱹᱫᱤᱵᱟᱹᱥᱤ᱾ ᱢᱮᱱᱟᱜ ᱛᱟᱵᱚᱱ ᱥᱟᱹᱨᱤ ᱥᱟᱨᱡᱚᱢ, ᱢᱮᱱᱟᱜ ᱠᱚ ᱛᱟᱵᱚᱱ ᱦᱟᱹᱛᱤ ᱥᱟᱫᱚᱢ᱾ ᱫᱷᱤᱨᱤ ᱫᱟᱨᱮ ᱵᱚᱸᱜᱟ ᱛᱟᱵᱚᱱ, ᱠᱩᱥᱤ ᱢᱚᱱᱮᱛᱮ ᱥᱮᱵᱟ ᱠᱚᱵᱚᱱ᱾ ᱯᱟᱹᱣᱨᱟᱹ ᱦᱟᱺᱰᱤ ᱫᱩᱞ ᱪᱚᱰᱚᱨᱟᱵᱚᱱ, ᱱᱮᱥ ᱯᱚᱨᱚᱵᱽ ᱟᱨᱦᱚᱸ ᱠᱟᱞᱚᱢ᱾ ᱚᱱᱟ ᱛᱮᱜᱮ ᱴᱮᱠᱟᱣ ᱟᱠᱟᱱ ᱠᱷᱮᱨᱣᱟᱲ ᱡᱟᱹᱛᱤ ᱫᱷᱚᱨᱚᱢ᱾ ᱪᱤᱨᱜᱟᱹᱞᱟᱵᱚᱱ ᱦᱚᱲᱢᱚ ᱢᱟᱭᱟᱢ, ᱫᱤᱥᱟᱹ ᱦᱚᱨᱟᱵᱚᱱ ᱟᱵᱚᱣᱟᱜ ᱟᱜᱟᱢ᱾ ᱡᱟᱹᱛᱤ ᱫᱷᱚᱨᱚᱢ ᱞᱟᱹᱜᱤᱫ ᱵᱚᱱ ᱡᱤᱛᱠᱟᱹᱨᱚᱜ, ᱦᱚᱠ ᱞᱟᱹᱜᱤᱫ ᱵᱚᱱ ᱞᱟᱹᱲᱦᱟᱹᱭ ᱵᱟᱵᱚᱱ ᱵᱚᱛᱚᱨᱚᱜ᱾ ᱛᱤᱸᱜᱩᱱᱟᱵᱚᱱ ᱵᱷᱚᱨᱥᱟ ᱠᱟᱛᱮ ᱡᱟᱹᱛ ᱵᱚᱭᱦᱟ ᱥᱟᱱᱟᱢ ᱠᱚᱛᱮ᱾ ᱥᱟᱱᱛᱟᱲᱤ ᱫᱚ ᱟᱵᱚᱣᱟᱜ ᱯᱟᱹᱨᱥᱤ, ᱜᱚᱨᱚᱵ ᱛᱮᱵᱚ ᱢᱮᱱᱟ ᱟᱵᱚ ᱫᱚ ᱟᱹᱫᱤᱵᱟᱹᱥᱤ᱾ ᱢᱮᱱᱟᱜ ᱛᱟᱵᱚᱱ ᱥᱟᱹᱨᱤ ᱥᱟᱨᱡᱚᱢ, ᱢᱮᱱᱟᱜ ᱠᱚ ᱛᱟᱵᱚᱱ ᱦᱟᱹᱛᱤ ᱥᱟᱫᱚᱢ᱾ ᱫᱷᱤᱨᱤ ᱫᱟᱨᱮ ᱵᱚᱸᱜᱟ ᱛᱟᱵᱚᱱ, ᱠᱩᱥᱤ ᱢᱚᱱᱮᱛᱮ ᱥᱮᱵᱟ ᱠᱚᱵᱚᱱ᱾ ᱯᱟᱹᱣᱨᱟᱹ ᱦᱟᱺᱰᱤ ᱫᱩᱞ ᱪᱚᱰᱚᱨᱟᱵᱚᱱ, ᱱᱮᱥ ᱯᱚᱨᱚᱵᱽ ᱟᱨᱦᱚᱸ ᱠᱟᱞᱚᱢ᱾ ᱚᱱᱟ ᱛᱮᱜᱮ ᱴᱮᱠᱟᱣ ᱟᱠᱟᱱ ᱠᱷᱮᱨᱣᱟᱲ ᱡᱟᱹᱛᱤ ᱫᱷᱚᱨᱚᱢ᱾ ᱪᱤᱨᱜᱟᱹᱞᱚᱜᱼᱟ ᱵᱚᱱ ᱦᱚᱲᱢᱚ ᱢᱟᱭᱟᱢ, ᱫᱤᱥᱟᱹ ᱦᱚᱨᱟᱵᱚᱱ ᱟᱵᱚᱣᱟᱜ ᱟᱜᱟᱢ᱾ ᱢᱮᱱᱟᱜ ᱵᱚᱱᱟ ᱵᱚᱭᱦᱟ ᱛᱤᱱᱟᱹᱜ, ᱦᱤᱡᱩᱜ ᱯᱮᱥᱮ ᱵᱟᱵᱚᱱ ᱵᱷᱤᱱᱟᱹᱜ᱾ ᱡᱟᱹᱛᱤ ᱫᱷᱚᱨᱚᱢ ᱵᱟᱧᱪᱟᱣ ᱟᱵᱚᱱ, ᱢᱤᱫ ᱦᱚᱨ ᱛᱮ ᱛᱟᱲᱟᱢ ᱟᱵᱚᱱ᱾ ᱟᱹᱭᱩᱨ ᱥᱩᱛᱩᱜ ᱵᱟᱵᱚᱱ ᱦᱤᱲᱤᱧ, ᱫᱩᱠ ᱥᱩᱠ ᱵᱚᱱ ᱦᱟᱹᱴᱤᱧ᱾ ᱡᱟᱱᱟᱢ ᱟᱲᱟᱝ ᱛᱮᱵᱚᱱ ᱨᱚᱲ ᱟᱠᱟᱫ ᱢᱟᱲᱟᱝ, ᱚᱞ ᱪᱤᱠᱤ ᱛᱮᱵᱚᱱ ᱚᱞᱚᱜ, ᱛᱚᱵᱮ ᱨᱮᱥᱮ ᱡᱟᱹᱛᱤ ᱛᱟᱵᱚᱱ ᱢᱟᱲᱟᱝ᱾ ᱢᱟ ᱫᱚ ᱱᱤᱱᱟᱹᱜ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱱᱚᱰᱮ ᱜᱤᱧ ᱢᱩᱪᱟᱹᱫᱮᱜᱼᱟ᱾ ᱡᱩᱫᱤ ᱚᱠᱚᱭ ᱠᱚᱯᱮ ᱠᱩᱥᱤᱭᱟᱜ ᱠᱟᱱ ᱠᱷᱟᱱ ᱫᱚ, ᱛᱚ ᱞᱟᱭᱤᱠ, ᱥᱟᱵᱥᱠᱨᱟᱭᱤᱵ, ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾